Praise the Lord. ᱛᱤᱦᱤᱧ ᱟᱨ ᱱᱚᱣᱟ ᱜᱷᱟᱨᱚᱸᱡᱽ ᱢᱟᱨᱥᱟᱞ ᱪᱮᱱᱮᱞ ᱨᱮ ᱡᱤᱥᱩ ᱢᱟᱹᱥᱤ ᱧᱩᱛᱩᱢ ᱛᱮᱧ ᱟᱛᱟᱝ ᱫᱟᱨᱟᱢᱮᱫ ᱵᱚᱱ ᱠᱟᱱᱟ᱾ ᱤᱧ ᱜᱮ ᱥᱚᱯᱚᱱ ᱢᱩᱨᱢᱩ, ᱟᱨ ᱟᱯᱮ ᱴᱷᱮᱱ ᱛᱤᱦᱤᱧ ᱱᱟᱣᱟ ᱠᱟᱛᱷᱟᱣᱟᱱ ᱛᱤᱧ ᱦᱮᱡ ᱟᱠᱟᱱᱟ᱾ ᱟᱨ ᱱᱚᱣᱟ ᱠᱟᱛᱷᱟ, ᱡᱤᱣᱮᱫ ᱠᱟᱛᱷᱟ ᱯᱨᱚᱵᱷᱩᱣᱟᱜ, ᱟᱨ ᱱᱚᱣᱟ ᱠᱟᱛᱷᱟ ᱡᱚᱛᱚ ᱦᱚᱲ ᱟᱸᱡᱚᱢ ᱦᱩᱭᱩᱜ ᱛᱟᱵᱚᱱᱟ᱾ ᱟᱨ ᱚᱱᱟ ᱛᱤᱱᱟᱹᱜ ᱵᱚᱱ ᱟᱸᱡᱚᱢᱟ, ᱤᱱᱟᱹᱜ ᱜᱮ ᱟᱵᱚᱣᱟᱜ ᱯᱟᱹᱛᱭᱟᱹᱣ ᱢᱚᱡᱚᱜᱼᱟ ᱟᱨ ᱤᱥᱥᱚᱨ ᱢᱚᱡᱽ ᱛᱮᱵᱚᱱ ᱵᱩᱡᱷᱟᱹᱣ ᱫᱟᱲᱮᱭᱟᱭ ᱠᱟᱱᱟ, ᱟᱨ ᱟᱵᱚᱣᱟᱜ ᱯᱟᱹᱛᱭᱟᱹᱣ ᱦᱚᱸ ᱢᱚᱡᱽ ᱠᱮᱴᱮᱡ ᱜᱮ ᱛᱟᱦᱮᱱ ᱛᱟᱵᱚᱱᱟ᱾ ᱥᱚ, ᱚᱱᱟ ᱠᱟᱨᱚᱱ ᱛᱮ ᱯᱨᱚᱵᱷᱩᱣᱟᱜ ᱵᱚᱪᱚᱱ ᱚᱠᱟᱭ ᱪᱮᱫ ᱟᱵᱚᱱ ᱠᱟᱱ, ᱱᱚᱣᱟ ᱟᱵᱚ ᱦᱚᱸ ᱪᱮᱫ ᱡᱟᱹᱨᱩᱲ ᱵᱚᱱᱟ, ᱟᱵᱚᱣᱟᱜ ᱞᱟᱵᱷ ᱟᱨ ᱟᱵᱚᱣᱟᱜ ᱢᱚᱡᱽ ᱞᱟᱹᱜᱤᱫ ᱜᱮ᱾ ᱛᱚ, ᱛᱤᱦᱤᱧ ᱡᱟ ᱥᱟᱹᱨᱤᱜᱮ ᱯᱨᱚᱵᱷᱩᱣᱟᱜ ᱫᱩᱞᱟᱹᱲ ᱟᱹᱰᱤ ᱢᱟᱨᱟᱝᱟ᱾ ᱛᱤᱦᱤᱧ ᱤᱥᱚᱨᱟᱜ ᱫᱩᱞᱟᱹᱲ ᱢᱮᱱᱟᱜ ᱠᱟᱨᱚᱱ ᱛᱮ ᱛᱤᱦᱤᱧ ᱟᱵᱚ ᱢᱮᱱᱟᱜ ᱵᱚᱱᱟ᱾ ᱟᱨ ᱤᱥᱚᱨᱟᱜ ᱫᱩᱞᱟᱹᱲ ᱡᱩᱫᱤ ᱟᱵᱚ ᱪᱮᱛᱟᱱ ᱨᱮ ᱵᱟᱝ ᱛᱟᱦᱮᱱ ᱠᱷᱟᱡ, ᱤᱥᱚᱨ ᱫᱟᱭᱟ ᱡᱩᱫᱤ ᱟᱵᱚ ᱪᱮᱛᱟᱱ ᱨᱮ ᱵᱟᱝ ᱛᱟᱦᱮᱱ ᱠᱷᱟᱡ, ᱦᱚᱭᱛᱳ ᱟᱵᱚ ᱡᱟᱦᱟᱱᱟᱜ ᱜᱷᱚᱴᱚᱱᱟ ᱮᱢᱟᱱ ᱦᱩᱭ ᱞᱮᱱ ᱵᱚᱱ, ᱱᱚᱣᱟ ᱫᱷᱟᱹᱨᱛᱤ ᱵᱟᱹᱜᱤᱭᱟᱵᱚᱱ, ᱫᱷᱟᱹᱨᱛᱤ ᱠᱷᱚᱱ ᱵᱚᱱ ᱪᱟᱞᱟᱜᱼᱟ᱾ ᱮᱱᱠᱷᱟᱱ ᱤᱥᱚᱨᱟᱜ ᱫᱟᱭᱟ ᱟᱵᱚ ᱪᱮᱛᱟᱱ ᱨᱮ ᱢᱮᱱᱟᱜᱼᱟ, ᱯᱨᱚᱵᱷᱩ ᱫᱟᱭᱟ ᱟᱵᱚ ᱪᱮᱛᱟᱱ ᱨᱮ ᱢᱮᱱᱟᱜ ᱠᱟᱨᱚᱱ ᱛᱮ ᱛᱤᱦᱤᱧ ᱟᱵᱚ ᱡᱤᱣᱮᱫ ᱢᱮᱱᱟᱜ ᱵᱚᱱᱟ᱾ ᱤᱥᱚᱨ ᱫᱟᱭᱟ ᱡᱩᱫᱤ ᱵᱟᱝ ᱛᱟᱦᱮᱱ ᱠᱷᱟᱡ, ᱟᱵᱚ ᱡᱤᱣᱮᱫ ᱵᱟᱵᱚᱱ ᱛᱟᱦᱮᱸ ᱫᱟᱲᱮᱭᱟᱜᱼᱟ᱾ ᱛᱚ, ᱛᱤᱦᱤᱧᱟᱜ ᱠᱟᱛᱷᱟ ᱫᱚᱵᱚᱱ ᱜᱟᱞᱢᱟᱨᱟᱣᱟ, ᱤᱥᱚᱨᱟᱜ ᱠᱟᱛᱷᱟᱧ ᱟᱹᱜᱩᱭᱟ, ᱱᱟᱣᱟ ᱠᱟᱛᱷᱟ᱾ ᱟᱨ ᱱᱚᱣᱟ ᱫᱚ ᱠᱟᱱᱟ ᱡᱮ ᱤᱥᱚᱨ ᱫᱚ ᱟᱵᱚ ᱥᱩᱨ ᱨᱮ ᱢᱮᱱᱟᱭᱟ᱾ ᱯᱨᱚᱵᱷᱩ ᱫᱚ ᱥᱩᱨ ᱨᱮᱜᱮ ᱢᱮᱱᱟᱭᱟ, ᱟᱵᱚ ᱥᱩᱨ ᱨᱮ ᱢᱮᱱᱟᱭᱟ, ᱟᱯᱮ ᱴᱷᱮᱱ ᱢᱮᱱᱟᱭᱟ, ᱟᱯᱮ ᱥᱩᱨ ᱨᱮ ᱢᱮᱱᱟᱭᱟ᱾ ᱟᱨ ᱚᱱᱟ ᱠᱟᱨᱚᱱ ᱛᱮ ᱵᱟᱭᱵᱮᱞ ᱦᱚᱸᱭ ᱢᱮᱱᱫᱟ, ᱡᱮᱨᱮᱢᱤᱭᱟ ᱠᱚᱨᱮ 33:3 ᱨᱮ ᱢᱮᱱᱫᱟ ᱡᱮ, "ᱤᱧ ᱦᱚᱦᱚᱣᱟᱹᱧ ᱯᱮ, ᱚᱸᱰᱮ ᱜᱮ ᱟᱯᱮᱧ ᱟᱲᱟᱝ ᱟᱯᱮᱭᱟ᱾" ᱥᱟᱹᱨᱤᱜᱮ ᱡᱟᱦᱟᱸᱭ ᱜᱮ ᱡᱟᱦᱟᱸ ᱨᱮᱜᱮ ᱢᱮᱱᱟᱭ, ᱚᱸᱰᱮ ᱠᱷᱚᱱ ᱜᱮ ᱤᱥᱚᱨ ᱦᱚᱦᱚᱣᱟᱭ ᱠᱷᱟᱱ, ᱟᱨ ᱚᱸᱰᱮ ᱜᱮ ᱤᱥᱚᱨᱟᱜ ᱨᱚᱲ ᱨᱩᱣᱟᱹᱲ ᱫᱚᱭ ᱧᱟᱢᱟ᱾ ᱛᱚ, ᱚᱱᱟ ᱠᱟᱨᱚᱱ ᱛᱮ ᱟᱵᱚ ᱥᱟᱹᱨᱤᱜᱮ ᱯᱨᱚᱵᱷᱩ ᱫᱚ ᱟᱹᱰᱤ ᱜᱮ ᱫᱩᱞᱟᱹᱲᱮᱫ ᱵᱚᱱ ᱠᱟᱱᱟ, ᱟᱨ ᱤᱥᱚᱨᱟᱜ ᱫᱩᱞᱟᱹᱲ ᱫᱚ ᱟᱹᱰᱤ ᱢᱟᱨᱟᱝ ᱛᱟᱭᱟ ᱥᱟᱹᱨᱤᱜᱮ᱾ ᱚᱱᱟ ᱠᱟᱨᱚᱱ ᱛᱮ ᱵᱚᱭᱦᱟ ᱢᱤᱥᱨᱟ ᱠᱚ, ᱟᱵᱚ ᱱᱤᱡᱮᱨ ᱵᱚᱱ ᱡᱤᱢᱟᱹᱜᱼᱟ ᱯᱨᱚᱵᱷᱩ ᱨᱮ, ᱟᱨ ᱯᱨᱚᱵᱷᱩ ᱜᱮ ᱟᱵᱚᱭ ᱟᱹᱭᱩᱨ ᱵᱚᱱᱟ᱾ ᱛᱤᱦᱤᱧ ᱱᱚᱰᱮ ᱵᱟᱭᱵᱮᱞ ᱵᱚᱱ ᱧᱮᱞ ᱫᱟᱲᱮᱭᱟᱜ ᱠᱟᱱᱟ, ᱫᱟᱣᱩᱫ ᱮ ᱨᱚᱲᱮᱫ ᱠᱟᱱ ᱛᱟᱦᱮᱸᱜᱼᱟ, ᱫᱟᱣᱩᱫ ᱮ ᱯᱨᱟᱨᱛᱷᱱᱟᱭᱮᱫ ᱠᱟᱱ ᱛᱟᱦᱮᱸᱜᱼᱟ᱾ ᱟᱨ ᱱᱚᱰᱮ ᱫᱚ ᱥᱮᱨᱮᱧ ᱠᱚ ᱨᱮᱵᱚᱱ ᱧᱮᱞ ᱫᱟᱲᱮᱭᱟᱜ ᱠᱟᱱᱟ, 121 ᱨᱮ 1 ᱠᱷᱚᱱ 8 ᱦᱟᱹᱵᱤᱡ᱾ ᱟᱨ ᱱᱚᱰᱮ ᱢᱮᱱᱫᱟ ᱡᱮ, "ᱵᱩᱨᱩ ᱠᱚ ᱥᱮᱫ ᱤᱧ ᱵᱮᱸᱜᱮᱫ ᱨᱟᱠᱟᱵ ᱮᱫᱟ, ᱤᱧᱟᱹᱜ ᱜᱚᱲᱚ ᱫᱚ ᱚᱠᱟ ᱠᱷᱚᱱ ᱦᱤᱡᱩᱜᱼᱟ? ᱤᱧᱟᱹᱜ ᱜᱚᱲᱚ ᱫᱚ ᱯᱨᱚᱵᱷᱩ ᱴᱷᱮᱱ ᱠᱷᱚᱱ ᱜᱮ ᱦᱤᱡᱩᱜᱼᱟ, ᱚᱱᱮ ᱩᱱᱤ ᱥᱮᱨᱢᱟ ᱟᱨ ᱫᱷᱟᱹᱨᱛᱤᱭᱮ ᱵᱮᱱᱟᱣ ᱟᱠᱟᱫ᱾ ᱩᱱᱤ ᱫᱚ ᱟᱢᱟᱜ ᱡᱟᱸᱜᱟ ᱵᱟᱭ ᱛᱟᱥᱟᱜ ᱦᱚᱪᱚᱭ ᱛᱟᱢᱟ, ᱟᱢᱨᱮᱱ ᱦᱚᱨᱦᱚᱭᱤᱡ ᱫᱚ ᱵᱟᱝ ᱫᱩᱫᱲᱩᱢᱮᱭᱟ᱾ ᱧᱮᱞ ᱢᱮ, ᱵᱟᱝ ᱫᱩᱫᱲᱩᱢᱮᱭᱟ ᱟᱨ ᱵᱟᱭ ᱡᱟᱹᱯᱤᱫᱟ᱾ ᱤᱥᱨᱟᱭᱮᱞ ᱠᱚᱨᱮᱱ ᱦᱚᱨᱦᱚᱭᱤᱡ ᱫᱚ, ᱯᱨᱚᱵᱷᱩ ᱜᱮ ᱟᱢᱨᱮᱱ ᱦᱚᱨᱦᱚᱭᱤᱡ ᱫᱚ, ᱯᱨᱚᱵᱷᱩ ᱜᱮ ᱟᱢᱟᱜ ᱡᱚᱡᱚᱢ ᱛᱤ ᱥᱮᱡ ᱨᱮᱭᱟᱜ ᱩᱢᱩᱞ ᱛᱟᱢ ᱫᱚ᱾ ᱥᱤᱧ ᱫᱚ ᱥᱤᱧ ᱪᱟᱸᱫᱚ ᱵᱟᱭ ᱧᱮᱫ ᱢᱮᱭᱟ, ᱟᱨ ᱵᱟᱝ ᱫᱚ ᱧᱤᱫᱟᱹ ᱪᱟᱸᱫᱚ ᱜᱮ ᱧᱤᱫᱟᱹ᱾ ᱯᱨᱚᱵᱷᱩ ᱫᱚ ᱥᱟᱱᱟᱢ ᱞᱮᱠᱟᱱ ᱵᱟᱹᱲᱤᱡ ᱠᱷᱚᱱ ᱦᱚᱨᱦᱚ ᱡᱟᱸᱜᱮ ᱢᱮᱭᱟ, ᱟᱢᱟᱜ ᱡᱤᱣᱤᱭᱮ ᱦᱚᱨᱦᱚ ᱡᱟᱸᱜᱮ ᱛᱟᱢᱟ᱾ ᱯᱨᱚᱵᱷᱩ ᱫᱚ ᱟᱢᱟᱜ ᱩᱰᱩᱠ ᱵᱚᱞᱚᱜ ᱮ ᱦᱚᱨᱦᱚᱭ ᱛᱟᱢᱟ, ᱱᱤᱛ ᱠᱷᱚᱱ ᱟᱨ ᱡᱟᱭ ᱡᱩᱜᱽ ᱦᱟᱹᱵᱤᱡ᱾ Praise the Lord. ᱥᱟᱹᱨᱤᱜᱮ ᱱᱚᱰᱮ ᱛᱟᱵᱚᱱ ᱯᱨᱚᱵᱷᱩ ᱫᱚ ᱟᱵᱚ ᱥᱩᱨ ᱨᱮ ᱢᱮᱱᱟᱜᱼᱟ᱾ ᱚᱱᱟ ᱠᱟᱨᱚᱱ ᱛᱮ ᱫᱟᱣᱩᱫ ᱮ ᱯᱨᱟᱨᱛᱷᱱᱟ ᱠᱮᱫᱟ, "ᱤᱧᱟᱹᱜ ᱜᱚᱲᱚ ᱚᱠᱟ ᱠᱷᱚᱱ ᱦᱤᱡᱩᱜᱼᱟ? ᱤᱧᱟᱹᱜ ᱜᱚᱲᱚ ᱚᱠᱟ ᱠᱷᱚᱱ ᱦᱤᱡᱩᱜᱼᱟ?" ᱟᱨ ᱚᱱᱟ ᱠᱟᱨᱚᱱ ᱛᱮ ᱵᱩᱨᱩ ᱥᱮᱫ ᱮ ᱠᱚᱭᱚᱜ ᱠᱮᱫᱟ᱾ ᱦᱮᱸ, ᱵᱩᱨᱩ ᱥᱮᱫ ᱮ ᱢᱮᱫ ᱮ ᱠᱩᱴᱩ ᱨᱟᱠᱟᱵ ᱠᱮᱫᱟ, ᱪᱚᱴ ᱥᱮᱫ ᱮ ᱠᱚᱭᱚᱜ ᱠᱮᱫᱟ, ᱵᱩᱨᱩ ᱥᱮᱫ᱾ ᱟᱨ ᱩᱱᱨᱮ ᱢᱮᱱ ᱠᱮᱫᱟ, ᱚᱠᱚᱭ ᱱᱚᱣᱟ ᱵᱩᱨᱩ ᱠᱚᱭ ᱵᱮᱱᱟᱣ ᱠᱟᱜ, ᱟᱨ ᱡᱚᱛᱚ ᱠᱚᱭ ᱥᱤᱨᱡᱟᱹᱣ ᱠᱟᱜ, ᱜᱚᱴᱟ ᱫᱤᱥᱚᱢ ᱫᱷᱟᱹᱨᱛᱤ, ᱱᱚᱣᱟ ᱵᱩᱨᱩ ᱠᱚ ᱚᱠᱚᱭ ᱥᱤᱨᱡᱟᱹᱣ ᱠᱟᱜ, ᱩᱱᱤ ᱴᱷᱮᱱ ᱠᱷᱚᱱ ᱜᱮ ᱤᱧᱟᱹᱜ ᱜᱚᱲᱚ ᱫᱚ ᱦᱤᱡᱩᱜᱼᱟ᱾ ᱟᱨ ᱩᱱᱤ ᱫᱚ ᱵᱟᱭ ᱛᱚᱦᱚᱫ ᱦᱚᱪᱚ ᱵᱚᱱᱟ, ᱵᱟᱭ ᱵᱷᱤᱸᱫᱟᱹᱲ ᱦᱚᱪᱚ ᱵᱚᱱᱟ᱾ ᱟᱨ ᱩᱱᱤ ᱫᱚ ᱟᱭᱟᱜ ᱛᱤ ᱟᱵᱚ ᱫᱚᱭ ᱥᱟᱵ ᱫᱚᱦᱚ ᱵᱚᱱᱟ ᱟᱨᱮ ᱵᱟᱧᱪᱟᱣ ᱵᱚᱱᱟ ᱡᱚᱛᱚ ᱢᱩᱥᱠᱤᱞ ᱢᱩᱦᱤᱞ ᱠᱷᱚᱱ ᱦᱚᱸ᱾ ᱟᱨ ᱩᱱᱤ ᱫᱚ ᱱᱚᱝᱠᱟᱱ ᱤᱥᱥᱚᱨ ᱠᱟᱱ ᱛᱟᱵᱚᱱᱟᱭ ᱡᱮ ᱟᱵᱚ ᱩᱱᱤ ᱫᱚ ᱵᱟᱭ ᱵᱟᱹᱜᱤ ᱵᱚᱱᱟ ᱟᱨ ᱵᱟᱭ ᱡᱟᱹᱯᱤᱫᱟ, ᱢᱮᱱᱠᱷᱟᱱ ᱟᱵᱚ ᱞᱟᱹᱜᱤᱫ ᱩᱱᱤ ᱡᱟᱣᱜᱮ ᱡᱟᱣᱟᱨ ᱟᱠᱟᱫ ᱢᱮᱱᱟᱭ, ᱟᱵᱚ ᱞᱟᱹᱜᱤᱫ ᱨᱮᱰᱤ ᱜᱮ ᱟᱵᱚ ᱵᱟᱧᱪᱟᱣ ᱵᱚᱱ ᱞᱟᱹᱜᱤᱫ ᱛᱮ᱾ ᱚᱱᱟᱛᱮ ᱡᱤᱥᱩ ᱢᱟᱹᱥᱤ ᱥᱟᱹᱨᱤᱜᱮ ᱟᱵᱚ ᱟᱹᱰᱤ ᱜᱮ ᱫᱩᱞᱟᱹᱲᱮᱫ ᱵᱚᱱ ᱠᱟᱱᱟ᱾ ᱚᱱᱟᱛᱮ ᱵᱚᱭᱦᱟ ᱢᱤᱥᱨᱟ ᱠᱚ, ᱩᱱᱤ ᱛᱮᱵᱚᱱ ᱡᱤᱢᱟᱹᱜᱼᱟ᱾ ᱩᱱᱤ ᱡᱤᱥᱩ ᱡᱩᱫᱤ ᱟᱵᱚᱭ ᱡᱟᱹᱯᱤᱫ ᱞᱮᱠᱷᱟᱱ, ᱯᱨᱚᱵᱷᱩ ᱡᱩᱫᱤ ᱡᱟᱹᱯᱤᱫ ᱞᱮᱠᱷᱟᱱ ᱟᱵᱚ ᱵᱚᱱ ᱵᱟᱹᱲᱤᱡᱚᱜᱼᱟ, ᱱᱚᱥᱴᱚᱜᱼᱟ, ᱥᱟᱭᱛᱟᱱ ᱟᱵᱚᱭ ᱵᱟᱹᱲᱤᱡ ᱵᱚᱱᱟᱭ᱾ ᱟᱨ ᱚᱱᱟ ᱠᱟᱨᱚᱱᱛᱮ ᱤᱥᱥᱚᱨ ᱛᱤᱥ ᱦᱚᱸ ᱵᱟᱭ ᱡᱟᱹᱯᱤᱫ ᱫᱟ, ᱟᱵᱚ ᱥᱮᱫ ᱩᱱᱤᱭᱟᱜ ᱢᱮᱫ ᱫᱚ ᱟᱵᱚ ᱥᱮᱫ ᱢᱮᱱᱟᱜ ᱛᱟᱭᱟ᱾ ᱟᱨ ᱩᱱᱤ ᱠᱟᱱ ᱜᱮᱭᱟ ᱟᱵᱚ ᱦᱚᱨᱦᱚᱭᱤᱡ ᱫᱚ᱾ ᱡᱟᱣᱜᱮ ᱟᱵᱚ ᱪᱮᱫᱟᱜ ᱦᱚᱨᱦᱚ ᱵᱚᱱᱟ? ᱟᱵᱚ ᱥᱯᱮᱥᱟᱞ ᱜᱮᱭᱟᱵᱚᱱ, ᱟᱡᱨᱮᱱ ᱜᱤᱫᱽᱨᱟᱹ ᱠᱟᱱᱟ ᱵᱚᱱ, ᱩᱱᱤ ᱵᱚᱱ ᱥᱮᱣᱟᱭ ᱠᱟᱱᱟ, ᱚᱱᱟ ᱠᱟᱨᱚᱱᱛᱮ ᱟᱵᱚ ᱦᱚᱨᱦᱚᱭᱮᱫ ᱵᱚᱱᱟᱭ, ᱚᱱᱟᱛᱮ ᱦᱚᱨᱦᱚᱭ ᱧᱮᱞᱮᱫ ᱵᱚᱱᱟ ᱟᱨ ᱵᱟᱭ ᱡᱟᱹᱯᱤᱫᱟ᱾ ᱡᱟᱣᱜᱮ ᱢᱮᱫ ᱫᱚ ᱟᱵᱚ ᱥᱮᱫ ᱜᱮ ᱠᱚᱭᱚᱜ ᱠᱟᱜ ᱠᱟᱱᱟ᱾ ᱟᱨ ᱡᱚᱡᱚᱢ ᱛᱤ ᱛᱮ ᱩᱱᱤᱜᱮ ᱟᱵᱚᱭ ᱵᱟᱧᱪᱟᱣᱮᱫ ᱵᱚᱱ ᱠᱟᱱᱟ᱾ ᱛᱤᱱᱨᱮ ᱟᱵᱚ ᱚᱲᱟᱜ ᱠᱷᱚᱱ ᱵᱟᱦᱨᱮ ᱛᱮᱵᱚᱱ ᱩᱰᱩᱠ ᱪᱟᱞᱟᱜᱼᱟ, ᱟᱨᱦᱚᱸ ᱚᱲᱟᱜ ᱠᱷᱚᱱ ᱵᱟᱦᱨᱮ ᱠᱷᱚᱱ ᱚᱲᱟᱜ ᱛᱮᱵᱚᱱ ᱦᱤᱡᱩᱜᱼᱟ, ᱥᱚ ᱩᱱ ᱨᱮᱦᱚᱸ ᱯᱨᱚᱵᱷᱩ ᱟᱵᱚ ᱥᱚᱸᱜᱮ ᱛᱟᱦᱮᱱ ᱠᱟᱱᱟ᱾ ᱩᱰᱩᱠᱚᱜ ᱵᱚᱞᱚᱜ ᱥᱚᱢᱚᱭ ᱨᱮ ᱵᱟᱧᱪᱟᱣ ᱵᱚᱱ ᱠᱟᱱᱟᱭ᱾ ᱚᱱᱟᱛᱮ ᱟᱵᱚ ᱩᱱᱤ ᱴᱷᱮᱱ ᱵᱚᱱ ᱡᱤᱢᱟ, ᱩᱱᱤ ᱛᱤᱥ ᱦᱚᱸ ᱵᱟᱭ ᱵᱟᱹᱜᱤ ᱵᱚᱱᱟ᱾ ᱡᱟᱦᱟᱸ ᱛᱮ ᱡᱟᱦᱟᱸᱭ ᱡᱩᱫᱤ ᱢᱩᱥᱠᱤᱞ ᱯᱟᱲᱟᱜ ᱠᱷᱟᱡ, ᱤᱥᱥᱚᱨ ᱥᱮᱫ ᱠᱚᱭᱚᱜ ᱢᱟ᱾ ᱡᱟᱦᱟᱸᱭ ᱜᱮ ᱢᱩᱥᱠᱤᱞ ᱨᱮ ᱢᱮᱱᱟᱭ ᱠᱷᱟᱡ, ᱡᱤᱥᱩ ᱦᱚᱦᱚᱣᱟᱭ ᱢᱟ᱾ ᱡᱟᱦᱟᱸᱭ ᱜᱮ ᱡᱩᱫᱤ ᱜᱚᱲᱚ ᱦᱚᱲ ᱡᱩᱫᱤ ᱵᱟᱹᱱᱩᱜ ᱠᱚ ᱛᱟᱢ ᱠᱷᱟᱡ, ᱡᱟᱦᱟᱸᱭ ᱟᱢᱨᱮᱱ ᱜᱚᱲᱚ ᱦᱚᱲ ᱵᱟᱹᱱᱩᱜ ᱠᱚᱣᱟ, ᱟᱢ ᱯᱨᱚᱵᱷᱩ ᱥᱮᱫ ᱠᱚᱭᱚᱜ ᱢᱮ ᱟᱨ ᱢᱮᱛᱟᱭ ᱢᱮ, "ᱯᱨᱚᱵᱷᱩ, ᱤᱧ ᱜᱚᱲᱚᱧ ᱢᱮ᱾" ᱦᱟᱞᱮᱞᱩᱭᱟ, ᱯᱨᱚᱵᱷᱩ ᱟᱢᱮ ᱜᱚᱲᱚ ᱟᱢᱟ᱾ ᱠᱟᱨᱚᱱ ᱡᱤᱥᱩ ᱡᱟᱣᱜᱮ ᱨᱮᱰᱤ ᱜᱮᱭᱟᱭ ᱟᱯᱮ ᱜᱚᱲᱚ ᱯᱮ ᱞᱟᱹᱜᱤᱫ ᱛᱮ, ᱟᱵᱚ ᱜᱚᱲᱚ ᱵᱚᱱ ᱞᱟᱹᱜᱤᱫ ᱨᱮᱰᱤ ᱜᱮᱭᱟᱭ᱾ ᱟᱭᱢᱟ ᱦᱚᱲ ᱯᱨᱚᱵᱷᱩ ᱦᱚᱦᱚ ᱵᱟᱝ ᱥᱟᱱᱟᱭᱮᱫ ᱠᱚᱣᱟ᱾ ᱱᱤᱭᱟᱹ ᱥᱚᱢᱚᱭ ᱠᱟᱱᱟ, ᱯᱨᱚᱵᱷᱩ ᱦᱚᱦᱚᱭ ᱯᱮ, ᱤᱥᱚᱨ ᱟᱯᱮ ᱟᱲᱟᱝ ᱟᱯᱮᱭᱟ ᱟᱨ ᱢᱮᱱ, "ᱯᱨᱚᱵᱷᱩ, ᱜᱚᱲᱚᱣᱟᱹᱧ ᱢᱮ᱾" ᱩᱱᱨᱮ ᱤᱥᱚᱨ ᱚᱸᱰᱮ ᱜᱚᱲᱚ ᱟᱢᱟ᱾ ᱦᱟᱞᱮᱞᱩᱭᱟ, ᱤᱥᱚᱨ ᱜᱚᱲᱚᱭ ᱤᱥᱚᱨ ᱠᱟᱱ ᱛᱟᱵᱚᱱᱟ᱾ ᱧᱩᱛ ᱨᱮ ᱟᱵᱚ ᱛᱤᱨᱮᱵᱚᱱ ᱡᱟᱹᱯᱤᱫ ᱫᱟ, ᱩᱱᱨᱮ ᱵᱟᱵᱚᱱ ᱵᱟᱲᱟᱭᱟ ᱜᱟᱯᱟᱧ ᱟᱸᱜᱟ ᱧᱮᱞ ᱛᱤᱭᱳᱜᱟᱹᱧ ᱥᱮ ᱵᱟᱝ, ᱜᱟᱯᱟ ᱫᱤᱱᱤᱧ ᱧᱮᱞ ᱛᱤᱭᱳᱜᱟ ᱥᱮ ᱵᱟᱝ, ᱮᱵᱷᱮᱱᱚᱜ ᱟᱹᱧ ᱥᱮ ᱵᱟᱝ᱾ ᱢᱮᱱᱠᱷᱟᱱ ᱟᱵᱚ ᱡᱟᱹᱯᱤᱫ ᱫᱟᱵᱚᱱ ᱟᱨ ᱡᱟᱹᱯᱤᱫ ᱥᱮ ᱛᱷᱚᱲᱟ ᱟᱫᱷᱟ ᱜᱚᱡ ᱦᱚᱲ ᱞᱮᱠᱟ ᱵᱚᱱ ᱦᱩᱭᱩᱜ ᱠᱟᱱᱟ᱾ ᱛᱚ ᱚᱱᱟ ᱠᱟᱨᱚᱱ ᱛᱮ ᱯᱨᱚᱵᱷᱩ ᱜᱟᱯᱟ ᱚᱱᱟ ᱟᱨᱦᱚᱸ ᱵᱚ ᱟᱸᱜᱟ ᱞᱮᱱᱠᱷᱟᱱ ᱟᱨᱦᱚᱸ ᱵᱚ ᱢᱮᱫ ᱮ ᱡᱷᱤᱡ ᱫᱟ, ᱟᱨᱦᱚᱸ ᱫᱤᱥᱟᱹ ᱦᱚᱪᱚᱭᱮᱫ ᱵᱚᱱ ᱠᱟᱱᱟ, ᱧᱮᱞ ᱢᱮ ᱤᱥᱚᱨ ᱫᱟᱭᱟ ᱛᱤᱱᱟᱹᱜ ᱢᱟᱨᱟᱝ ᱠᱟᱱᱟ᱾ ᱚᱱᱟᱛᱮ ᱟᱵᱚ ᱩᱱᱤ ᱨᱮᱵᱚᱱ ᱡᱤᱢᱟᱹᱜᱼᱟ, ᱟᱨ ᱩᱱᱤ ᱥᱮᱫ ᱵᱚᱱ ᱠᱚᱭᱚᱜᱟ, ᱟᱨ ᱩᱱᱤ ᱟᱥ ᱵᱚᱱ ᱫᱚᱦᱚᱭᱟ, ᱵᱷᱚᱨᱥᱟ ᱵᱚᱱ ᱫᱚᱦᱚᱭᱟ, ᱟᱨ ᱩᱱᱤ ᱨᱮᱜᱮ ᱵᱚᱱ ᱛᱟᱦᱮᱱᱟ᱾ ᱡᱟᱦᱟᱸ ᱟᱵᱚ ᱥᱚᱸᱜᱮ ᱯᱨᱚᱵᱷᱩ ᱢᱮᱱᱟᱭᱟ᱾ ᱦᱟᱞᱮᱞᱩᱭᱟ᱾ ᱯᱨᱚᱵᱷᱩ ᱟᱯᱮ ᱵᱷᱚᱨ ᱟᱯᱮ ᱢᱟ᱾ ᱡᱚᱛᱚ ᱠᱚ ᱱᱤᱭᱟᱹ ᱠᱟᱛᱷᱟ ᱟᱸᱡᱚᱢ ᱠᱟᱨᱚᱱ ᱛᱮ ᱟᱯᱮ ᱥᱚᱸᱜᱮ ᱤᱥᱚᱨᱮ ᱛᱟᱦᱮᱱ ᱢᱟ᱾ ᱟᱨ ᱡᱩᱫᱤ ᱡᱟᱦᱟᱸᱭ ᱠᱚᱭ ᱡᱚᱝ ᱨᱮᱭᱟᱜ ᱡᱟᱹᱨᱩᱲ ᱢᱮᱱᱟᱜ ᱛᱟᱯᱮ ᱠᱷᱟᱡ, ᱱᱚᱣᱟ ᱠᱚᱢᱮᱱᱴ ᱵᱚᱠᱥ ᱨᱮ ᱚᱞ ᱯᱮ, ᱟᱯᱮ ᱧᱩᱛᱩᱢ ᱚᱞ ᱯᱮ, ᱟᱨ ᱟᱯᱮᱭᱟᱜ ᱡᱟᱭᱜᱟ ᱚᱞ ᱯᱮ, ᱟᱨ ᱟᱯᱮᱭᱟᱜ ᱪᱮᱫ ᱠᱟᱱᱟ ᱠᱚᱭ ᱡᱚᱝ ᱨᱮᱭᱟᱜ ᱡᱟᱹᱨᱩᱲ, ᱚᱱᱟ ᱯᱮ ᱚᱞ ᱫᱟᱲᱮᱭᱟᱜᱼᱟ᱾ ᱟᱨ ᱟᱯᱮ ᱵᱟᱠᱷᱨᱟ ᱟᱞᱮ ᱞᱮ ᱠᱚᱭᱟ᱾ ᱟᱞᱮ ᱡᱟᱣᱜᱮ ᱟᱹᱭᱩᱵ ᱵᱮᱞᱟ 7 ᱵᱟᱡᱟ ᱠᱷᱚᱡ 8 ᱵᱟᱡᱟ ᱦᱟᱹᱵᱤᱡ ᱟᱞᱮᱭᱟᱜ ᱯᱨᱮᱭᱟᱨ ᱡᱟᱣᱜᱮ ᱛᱟᱦᱮᱱ ᱠᱟᱱᱟ, ᱡᱚᱛᱚ ᱦᱚᱲ ᱵᱟᱠᱷᱨᱟ ᱞᱮ ᱯᱨᱟᱨᱛᱷᱱᱟᱭᱮᱫᱟ᱾ ᱚᱱᱟᱛᱮ ᱟᱯᱮᱭᱟᱜ ᱜᱮ ᱡᱟᱦᱟᱸ ᱯᱨᱮᱭᱟᱨ ᱢᱮᱱᱟᱜ ᱛᱟᱯᱮ ᱠᱷᱟᱱ, ᱱᱚᱰᱮ ᱯᱮ ᱠᱩᱞ ᱫᱟᱲᱮᱭᱟᱜᱼᱟ, ᱟᱯᱮ ᱵᱟᱠᱷᱨᱟ ᱞᱮ ᱠᱚᱭᱟ᱾ ᱤᱥᱚᱨ ᱟᱯᱮ ᱵᱷᱚᱨ ᱟᱯᱮ ᱢᱟ᱾ ᱱᱤᱭᱟᱹ ᱱᱚᱰᱮ ᱜᱤᱧ ᱢᱩᱪᱟᱹᱫ ᱛᱮᱦᱮᱧᱟᱜ ᱤᱥᱚᱨ ᱠᱟᱛᱷᱟ ᱫᱚ᱾